ᱵᱟᱹᱲᱥᱤᱭᱮᱫ ᱠᱚᱣᱟᱭ, ᱵᱟᱴ ᱪᱟᱭᱱᱟ ᱰᱮᱵᱷᱞᱚᱯ ᱜᱮᱭᱟ, ᱮᱱᱛᱮ ᱨᱮᱦᱚᱸ ᱵᱟᱲᱟᱭ ᱞᱮᱜ ᱟᱹᱧ, ᱠᱤᱱᱛᱩ ᱪᱮᱭᱟᱨ ᱥᱟᱞᱟᱜ ᱯᱩᱨᱟᱹ ᱚᱱᱟ ᱵᱟᱹᱲᱥᱤ ᱛᱟᱭ ᱠᱚᱱᱮᱠᱴ ᱟᱠᱟᱫᱼᱟ᱾ ᱦᱟᱹᱠᱩ ᱥᱟᱵ ᱦᱚᱲ ᱦᱚᱸᱠᱚ ᱰᱮᱵᱷᱞᱚᱯ ᱟᱠᱟᱱᱟ, ᱧᱮᱞ ᱠᱚᱯᱮ ᱛᱤᱱᱟᱹᱜ᱾ 太牛逼了，这个超感。 太牛逼了。 太牛逼了，这 太牛逼了。 这啥货？ 这啥货啊？ ᱡᱟᱦᱟᱸᱭ ᱢᱤᱫ ᱫᱤᱱ ᱫᱟᱠᱟ ᱵᱟᱝ ᱡᱚᱢ ᱠᱟᱛᱮ ᱵᱟᱭ ᱛᱟᱦᱮᱸ ᱫᱟᱲᱮᱭᱟᱜ ᱠᱟᱱ ᱛᱟᱦᱮᱸᱱᱟ, ᱩᱱᱤ 4 ᱫᱤᱱ ᱦᱩᱭᱱᱟ ᱫᱟᱠᱟ ᱵᱟᱝ ᱡᱚᱢ ᱠᱟᱛᱮ ᱢᱮᱱᱟᱭᱟ᱾ ᱵᱟᱨᱜᱟᱨ ᱟᱨ ᱯᱤᱡᱡᱟ ᱡᱚᱢ ᱠᱟᱛᱮ ᱛᱟᱦᱮᱸ ᱞᱮᱱᱟᱹᱧ᱾ ᱛᱚ ᱱᱤ ᱦᱟᱣ, ᱡᱚᱦᱟᱨ ᱜᱮ᱾ ᱡᱟᱦᱟᱸ ᱞᱮᱠᱟ ᱯᱮ ᱵᱟᱰᱟᱭᱟ ᱠᱤ ᱱᱤᱛᱚᱝ ᱤᱧ ᱪᱟᱭᱱᱟ ᱨᱮ ᱢᱤᱱᱟᱹᱧᱟ᱾ ᱪᱟᱭᱱᱟ ᱨᱮᱭᱟᱜ ᱱᱚᱣᱟ ᱫᱚ ᱵᱤᱡᱤᱝ ᱥᱟᱦᱟᱨ ᱠᱷᱚᱱ 40-45 ᱠᱤᱞᱳᱢᱤᱴᱟᱨ ᱥᱟᱺᱜᱤᱧ ᱨᱮ ᱢᱤᱱᱟᱹᱧᱟ᱾ ᱱᱚᱛᱮ ᱟᱯᱮ ᱯᱮ ᱧᱮᱞ ᱫᱟᱲᱮᱭᱟᱜ ᱠᱟᱱᱟ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱱᱤᱛᱚᱝ ᱛᱮᱦᱮᱧ ᱤᱧ ᱩᱭᱦᱟᱹᱨ ᱠᱮᱜᱼᱟ 4 ᱫᱤᱱ ᱵᱟᱫ, ᱤᱧ 2 ᱛᱟᱹᱨᱤᱠᱷ ᱤᱧ ᱦᱮᱡ ᱞᱮᱱᱟ, ᱛᱚ ᱛᱮᱦᱮᱧ ᱫᱚ ᱦᱩᱭᱩᱜ ᱠᱟᱱᱟ 6 ᱛᱟᱹᱨᱤᱠᱷ᱾ ᱛᱚ 4 ᱫᱤᱱ ᱵᱟᱫ ᱤᱧ ᱨᱩᱢ ᱠᱷᱚᱱᱤᱧ ᱚᱰᱚᱠ ᱮᱱᱟ᱾ 4 ᱫᱤᱱ ᱪᱮᱫᱟᱜ, 4 ᱫᱤᱱ ᱦᱩᱭᱩᱜ ᱠᱟᱱᱟ ᱱᱟᱦᱟᱜ ᱛᱮᱦᱮᱧ᱾ 4 ᱫᱤᱱ ᱪᱮᱫᱟᱜ ᱤᱧ ᱮᱠᱪᱩᱭᱮᱞᱤ ᱨᱩᱢ ᱨᱤᱧ ᱛᱟᱦᱮᱸ ᱞᱮᱱᱟ, ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱡᱚᱠᱷᱚᱱ ᱟᱯᱮ ᱢᱤᱫᱴᱟᱝ ᱱᱟᱣᱟ ᱠᱟᱱᱴᱨᱤ ᱯᱮ ᱥᱮᱱᱚᱜᱼᱟ, ᱱᱟᱣᱟ ᱫᱤᱥᱚᱢ ᱯᱮ ᱥᱮᱱᱚᱜᱼᱟ, ᱟᱯᱮᱭᱟᱜ ᱴᱟᱭᱤᱢ ᱡᱳᱱ ᱵᱷᱮᱜᱟᱨᱚᱜᱼᱟ᱾ ᱡᱟᱦᱟᱸ ᱞᱮᱠᱟ, ᱛᱚ ᱤᱱᱰᱤᱭᱟ ᱴᱟᱭᱤᱢ ᱠᱷᱚᱱ ᱮᱠᱪᱩᱭᱮᱞᱤ ᱛᱟᱭᱚᱢ ᱛᱤᱧ ᱦᱮᱡ ᱮᱱᱟ᱾ ᱛᱚ 5 ᱜᱷᱚᱱᱴᱟ ᱨᱮᱭᱟᱜ ᱴᱟᱭᱤᱢ ᱰᱤᱯᱷᱟᱨᱮᱱᱥ ᱢᱮᱱᱟᱜᱼᱟ, ᱞᱟᱭᱤᱠ ᱴᱟᱭᱤᱢ ᱴᱨᱟᱵᱷᱮᱞ ᱞᱮᱠᱟᱧ ᱵᱩᱡᱷᱟᱹᱣᱮᱫᱼᱟ᱾ ᱛᱚ ᱚᱱᱟ ᱠᱷᱟᱹᱛᱤᱨ ᱨᱮᱥᱴ ᱱᱤᱦᱟᱹᱛ ᱦᱟᱛᱟᱣ ᱫᱚᱨᱠᱟᱨ ᱡᱚᱠᱷᱚᱱ ᱤᱧ ᱢᱤᱫᱴᱟᱝ ᱱᱟᱣᱟ ᱠᱟᱱᱴᱨᱤᱧ ᱥᱮᱱᱚᱜᱼᱟ, ᱪᱮᱫᱟᱜ ᱥᱮ ᱴᱟᱭᱤᱢ, ᱡᱟᱹᱯᱤᱫ ᱴᱟᱭᱤᱢ, ᱡᱚᱢ ᱴᱟᱭᱤᱢ ᱟᱨ ᱨᱮᱸᱜᱮᱡ ᱴᱟᱭᱤᱢ, ᱚᱱᱟ ᱠᱚ ᱡᱚᱛᱚ ᱜᱚᱲᱵᱚᱲ ᱪᱟᱵᱟᱜᱼᱟ᱾ ᱟᱨ ᱵᱚᱰᱤ ᱦᱚᱸ ᱟᱹᱰᱤᱜᱟᱱ ᱜᱚᱲᱵᱚᱲᱚᱜᱼᱟ, ᱪᱮᱫᱟᱜ ᱥᱮ ᱟᱯᱮ ᱴᱟᱭᱤᱢ ᱴᱨᱟᱵᱷᱮᱞ ᱠᱟᱛᱮ 5 ᱜᱷᱚᱱᱴᱟ ᱛᱟᱭᱚᱢ ᱢᱟᱲᱟᱝ ᱯᱮ ᱦᱤᱡᱩᱜᱼᱟ ᱢᱤᱫᱴᱟᱝ ᱴᱟᱭᱤᱢ ᱠᱷᱚᱱ᱾ ᱚᱱᱟ ᱠᱷᱟᱹᱛᱤᱨ ᱛᱚ ᱛᱮᱦᱮᱧ ᱫᱚ ᱟᱵᱚ ᱥᱤᱴᱤ ᱥᱮᱱᱴᱟᱨ ᱛᱮᱵᱚᱱ ᱥᱮᱱᱚᱜᱼᱟ, ᱪᱮᱫᱟᱜ ᱥᱮ ᱱᱚᱣᱟ ᱮᱨᱤᱭᱟ ᱨᱮᱢᱟ ᱚᱱᱠᱟ ᱧᱮᱞ ᱡᱚᱝ ᱪᱮᱫ ᱦᱚᱸ ᱵᱟᱹᱱᱩᱜ ᱟᱹᱱᱤᱡ᱾ ᱛᱚ ᱚᱱᱟ ᱠᱷᱟᱹᱛᱤᱨ ᱥᱤᱴᱤ ᱥᱮᱱᱴᱟᱨ ᱥᱮᱱ ᱠᱟᱛᱮ ᱜᱟᱯᱟ ᱠᱷᱚᱱ ᱱᱟᱦᱟᱜ ᱟᱵᱚ ᱮᱠᱥᱯᱞᱳᱨ ᱱᱟᱦᱟᱜ ᱵᱚᱱ ᱮᱦᱚᱵᱟ᱾ ᱛᱚ ᱛᱮᱦᱮᱧ ᱟᱵᱚ ᱱᱚᱰᱮ ᱠᱷᱚᱱ ᱞᱳᱠᱟᱞ ᱵᱟᱥ ᱦᱟᱛᱟᱣ ᱠᱟᱛᱮ ᱟᱵᱚ ᱵᱚᱱ ᱥᱮᱱᱚᱜᱼᱟ ᱵᱤᱡᱤᱝ ᱥᱤᱴᱤ ᱥᱮᱱᱴᱟᱨ, ᱡᱟᱦᱟᱸ ᱫᱚ ᱥᱤᱴᱤ ᱥᱩᱨ ᱨᱮ ᱢᱮᱱᱟᱜᱼᱟ᱾ ᱛᱚ ᱢᱟᱲᱟᱝ ᱥᱮᱫ ᱱᱟᱦᱟᱜ ᱪᱟᱭᱱᱟ ᱨᱮᱭᱟᱜ ᱟᱹᱰᱤ ᱤᱱᱴᱟᱨᱮᱥᱴᱤᱝ ᱤᱱᱴᱟᱨᱮᱥᱴᱤᱝ ᱵᱷᱤᱰᱤᱭᱳ ᱦᱤᱡᱩᱜᱼᱟ, ᱧᱮᱞ ᱯᱮ ᱱᱟᱦᱟᱜ᱾ ᱟᱨ ᱞᱟᱥᱴ ᱤᱧᱟᱹᱜ ᱡᱟᱦᱟᱸ, ᱪᱮᱫ ᱠᱚ ᱞᱟᱹᱭᱟ, ᱥᱯᱮᱥ ᱢᱤᱭᱩᱡᱤᱭᱟᱢ ᱟᱨ ᱮᱥᱴᱨᱳᱱᱚᱴ ᱵᱟᱨᱮᱛᱮ ᱡᱟᱦᱟᱸ ᱵᱷᱤᱰᱤᱭᱳᱧ ᱵᱮᱱᱟᱣ ᱞᱮᱜᱼᱟ, ᱤᱧ ᱵᱟᱹᱧ ᱵᱟᱲᱟᱭ ᱛᱟᱦᱮᱸᱫ ᱠᱤ ᱟᱵᱚᱨᱮᱱ ᱦᱚᱲ ᱠᱚ ᱚᱱᱟ ᱠᱚᱠᱚ ᱠᱩᱥᱤᱭᱟᱜᱼᱟ ᱵᱟᱠᱚ ᱠᱩᱥᱤᱭᱟᱜᱼᱟ, ᱪᱮᱫᱟᱜ ᱥᱮ ᱟᱵᱚ ᱢᱟ ᱚᱞᱢᱳᱥᱴ ᱴᱟᱭᱤᱢ ᱮᱱᱮᱡ ᱥᱮᱨᱮᱧ ᱟᱨ ᱮᱱᱴᱟᱨᱴᱮᱱᱢᱮᱱᱴ ᱡᱤᱱᱤᱥ ᱠᱚᱜᱮ ᱟᱵᱚᱨᱮᱱ ᱜᱤᱫᱽᱨᱟᱹ ᱢᱟᱠᱚ ᱠᱩᱥᱤᱭᱟᱜᱼᱟ, ᱢᱮᱱᱠᱷᱟᱱ ᱟᱹᱰᱤᱜᱟᱱ ᱥᱟᱯᱳᱨᱴ ᱛᱟᱵᱚᱱ ᱚᱱᱟ ᱵᱷᱤᱰᱤᱭᱳ ᱨᱮ ᱛᱟᱦᱮᱸ ᱞᱮᱱᱟ᱾ ᱵᱷᱤᱭᱩ ᱦᱟᱞᱟᱸᱠᱤ ᱩᱱᱟᱹᱜ ᱵᱮᱥ ᱵᱟᱝ ᱥᱮᱱ ᱟᱠᱟᱱᱟ, ᱠᱤᱱᱛᱩ ᱠᱚᱢᱮᱱᱴ ᱠᱚ ᱟᱹᱰᱤ ᱵᱷᱟᱹᱜᱤ ᱛᱟᱦᱮᱸ ᱞᱮᱱᱟ᱾ ᱛᱚ ᱚᱱᱠᱟᱜᱮ ᱢᱟᱲᱟᱝ ᱥᱮᱫ ᱠᱷᱟᱹᱞᱤ ᱠᱟᱞᱪᱟᱨ ᱵᱟᱝᱟ, ᱚᱱᱟ ᱥᱟᱶᱛᱮ ᱯᱷᱤᱭᱩᱪᱟᱨ ᱦᱚᱸ ᱧᱮᱞ ᱦᱩᱭᱩᱜ ᱟᱵᱚᱱᱟ᱾ ᱛᱚ ᱯᱷᱤᱭᱩᱪᱟᱨ ᱵᱟᱨᱮ ᱛᱮᱦᱚᱸ ᱵᱷᱤᱰᱤᱭᱳᱧ ᱵᱮᱱᱟᱣᱟ, ᱡᱟᱦᱟᱸ ᱞᱮᱠᱟ ᱠᱤ ᱫᱩᱵᱟᱭ ᱨᱤᱧ ᱵᱮᱱᱟᱣ ᱞᱮᱜᱼᱟ ᱯᱷᱤᱭᱩᱪᱟᱨ ᱚᱯᱷ the museum, ᱟᱨ ᱟᱭᱢᱟ ᱰᱷᱮᱨ ᱚᱱᱠᱟ ᱯᱷᱤᱭᱩᱪᱟᱨᱤᱥᱴᱤᱠ ᱡᱤᱱᱤᱥ ᱟᱯᱮᱧ ᱫᱮᱠᱷᱟᱣ ᱵᱟᱲᱟ ᱟᱯᱮ ᱜᱮᱭᱟ᱾ ᱛᱚ ᱪᱟᱭᱱᱟ ᱨᱮ ᱱᱤᱛᱚᱝ ᱛᱟᱦᱮᱱ ᱛᱩᱞᱩᱡ ᱦᱚᱸ ᱪᱟᱭᱱᱟ ᱢᱟ ᱵᱟᱲᱟᱭ ᱜᱮᱭᱟ ᱯᱷᱤᱭᱩᱪᱟᱨᱤᱥᱴᱤᱠ ᱡᱤᱱᱤᱥ ᱟᱨ ᱴᱮᱠᱱᱳᱞᱚᱡᱤ ᱨᱮ ᱛᱤᱱᱟᱹᱜ ᱞᱟᱦᱟ ᱨᱮ ᱢᱮᱱᱟᱜᱼᱟ᱾ ᱛᱚ ᱱᱤᱦᱟᱹᱛ ᱱᱟᱦᱟᱜ ᱱᱟᱣᱟ ᱡᱤᱱᱤᱥ ᱱᱟᱦᱟᱜ ᱢᱟᱲᱟᱝ ᱥᱮᱫ ᱵᱚᱱ ᱧᱮᱞᱟ᱾ ᱛᱚ ᱟᱯᱮᱭᱟᱜ ᱥᱟᱯᱳᱨᱴ ᱟᱨ ᱫᱩᱞᱟᱹᱲ ᱛᱟᱦᱮᱸ ᱠᱚᱜ ᱢᱟ᱾ ᱛᱚ ᱫᱮᱞᱟ ᱢᱟ, ᱱᱚᱰᱮ ᱮᱠᱪᱩᱭᱮᱞᱤ ᱡᱚᱛᱚ ᱪᱟᱭᱱᱤᱡᱽ ᱞᱮᱴᱟᱨ ᱛᱮ ᱚᱞ ᱟᱠᱟᱱᱟ, ᱧᱮᱞ ᱫᱟᱲᱮᱭᱟᱜ ᱠᱟᱱᱟ ᱯᱮ᱾ ᱵᱟᱥ ᱱᱟᱢᱵᱟᱨ ᱱᱚᱰᱮ ᱢᱮᱱᱟᱜᱼᱟ, ᱱᱩᱭᱮ ᱦᱮᱞᱯ ᱤᱧ ᱠᱟᱱᱟ᱾ ᱛᱚ ᱵᱚᱥ ᱦᱮᱡ ᱮᱱᱟ ᱛᱤᱧ᱾ ᱳᱠᱮ᱾ ᱯᱷᱟᱭᱱᱟᱞᱤ ᱪᱟᱭᱱᱟ ᱨᱮᱭᱟᱜ ᱥᱤᱴᱤ ᱵᱚᱥ ᱨᱤᱧ ᱫᱩᱲᱩᱵ ᱟᱠᱟᱱᱟ, ᱢᱮᱱᱠᱷᱟᱱ ᱤᱧ ᱴᱷᱮᱱ ᱠᱟᱨᱰ ᱵᱟᱹᱱᱩᱜ ᱟᱹᱱᱤᱡ᱾ ᱛᱚ ᱟᱨ ᱱᱚᱢᱵᱚᱨ ᱦᱚᱸ ᱵᱟᱹᱧ ᱵᱟᱲᱟᱭ ᱛᱟᱦᱮᱸᱫ᱾ ᱥᱤᱴᱤ ᱱᱚᱣᱟ ᱵᱚᱥ ᱫᱚ ᱚᱞᱢᱳᱥᱴ ᱥᱮᱢ ᱜᱮᱭᱟ, ᱟᱨ ᱦᱤᱱᱫᱤ ᱤᱝᱞᱤᱥ ᱛᱮ ᱱᱚᱰᱮ ᱚᱞ ᱦᱤᱡᱩᱜ ᱠᱟᱱᱟ, ᱦᱤᱱᱫᱤ, ᱥᱚᱨᱤ, ᱦᱤᱱᱫᱤ ᱤᱝᱞᱤᱥ, ᱪᱟᱭᱱᱟ ᱟᱨ ᱤᱝᱞᱤᱥ ᱛᱮ ᱚᱞ ᱚᱰᱚᱠᱚᱜ ᱠᱟᱱ ᱜᱮᱭᱟ᱾ ᱢᱮᱱᱠᱷᱟᱱ ᱮᱱᱛᱮ ᱨᱮᱦᱚᱸ ᱠᱚᱢᱯᱞᱤᱠᱮᱴᱮᱰ ᱜᱮᱭᱟ᱾ ᱱᱤᱛᱚᱜ ᱵᱟᱨ ᱯᱮ ᱫᱤᱱ ᱟᱹᱰᱤ ᱯᱚᱦᱚᱞ ᱚᱱᱠᱟ ᱜᱮ ᱱᱟᱜ ᱤᱧ ᱦᱚᱭᱨᱟᱱᱚᱜᱼᱟ᱾ ᱠᱟᱨᱰ ᱵᱟᱹᱱᱩᱜ ᱠᱷᱟᱱ ᱮᱱᱠᱷᱟᱱ ᱩᱱᱤ ᱡᱟᱦᱟᱸ ᱱᱚᱰᱮ ᱢᱤᱫᱴᱟᱝ ᱥᱤᱠᱩᱨᱤᱴᱤ ᱢᱮᱱᱟᱭᱟ, ᱢᱟᱱᱮ ᱠᱚᱱᱰᱟᱠᱴᱚᱨ ᱡᱟᱦᱟᱸ ᱞᱮᱠᱟ ᱟᱵᱚ ᱠᱚ ᱛᱟᱦᱮᱱᱟ ᱥᱮ, ᱚᱱᱠᱟᱱᱤᱡ ᱢᱤᱫᱴᱟᱝ ᱦᱚᱲ ᱢᱮᱱᱟᱭᱟ᱾ ᱟᱫᱚ ᱢᱮᱛᱟᱹᱧ ᱠᱟᱱᱟ, "ᱪᱮᱫᱟᱜ ᱠᱟᱨᱰ ᱵᱟᱹᱱᱩᱜ ᱛᱟᱢᱟ?" ᱟᱫᱚ ᱢᱮᱛᱟᱭ ᱠᱟᱱᱟ, ᱴᱨᱟᱱᱥᱞᱮᱴ ᱠᱟᱛᱮᱧ ᱢᱮᱛᱟᱭ ᱠᱟᱱᱟ, ᱜᱩᱜᱩᱞ ᱴᱨᱟᱱᱥᱞᱮᱴ ᱛᱮ ᱢᱮᱛᱟᱭ ᱠᱟᱹᱱᱟᱹᱧ, "ᱱᱟᱣᱟ ᱜᱤᱧ ᱦᱮᱡ ᱟᱠᱟᱱᱟ, ᱛᱚ ᱚᱱᱟ ᱠᱷᱟᱹᱛᱤᱨ ᱠᱟᱨᱰ ᱵᱟᱹᱱᱩᱜ ᱟᱹᱱᱤᱡ, ᱛᱚ ᱪᱮᱫ ᱤᱧ ᱪᱤᱠᱟᱹᱭᱟ?" ᱟᱫᱚ ᱢᱮᱱ, "ᱫᱩ ᱫᱩᱲᱩᱵ ᱢᱮ, ᱥᱮᱱᱚᱜ ᱢᱮ᱾" ᱟᱫᱚ ᱧᱮᱞ ᱤᱧ ᱥᱤᱴᱤ ᱥᱮᱱᱴᱟᱨ ᱫᱚ ᱥᱮᱴᱮᱨ ᱞᱮᱱ ᱜᱤᱧ, ᱛᱟᱨᱯᱚᱨ ᱟᱨᱦᱚᱸ ᱢᱟᱲᱟᱝ ᱥᱮᱫ ᱥᱴᱨᱟᱜᱚᱞ ᱧᱮᱞ ᱯᱮ ᱪᱮᱫ ᱞᱮᱠᱟ ᱦᱩᱭᱩᱜ ᱞᱟᱹᱜᱤᱫ ᱱᱟᱜ ᱛᱤᱧ᱾ ᱵᱟᱨ ᱯᱮ ᱫᱤᱱ ᱟᱹᱰᱤ ᱯᱚᱦᱚᱱᱟᱧ ᱦᱟᱨᱠᱮᱛᱚᱜᱼᱟ, ᱡᱚᱢ ᱧᱩ, ᱫᱟᱬᱟᱱ ᱠᱚᱨᱮ ᱡᱚᱛᱚᱣᱟᱜ᱾ ᱛᱚ ᱱᱚᱣᱟ ᱜᱮ ᱮᱠᱪᱩᱭᱮᱞᱤ ᱪᱮᱫᱚᱜ ᱨᱮᱭᱟᱜ, ᱢᱟᱱᱮ ᱪᱮᱫ, ᱞᱟᱨᱱᱤᱝ ᱢᱳᱢᱮᱱᱴ ᱠᱟᱱᱟ ᱱᱚᱣᱟ ᱫᱚ᱾ ᱛᱚ ᱚᱱᱟᱜᱮ ᱫᱮᱞᱟ ᱵᱚᱱ ᱥᱮᱴᱮᱨ ᱞᱮᱱ ᱜᱮᱵᱚᱱ ᱥᱤᱴᱤ ᱥᱮᱱᱴᱟᱨ᱾ ᱟᱨ ᱵᱚᱥ ᱫᱚ ᱥᱤᱢᱤᱞᱟᱨᱤᱴᱤ ᱟᱵᱚ ᱚᱱᱛᱮ ᱞᱮᱠᱟ ᱜᱮ ᱵᱚᱥ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱚᱴᱳ ᱟᱵᱚ ᱚᱱᱛᱮ ᱞᱮᱠᱟᱱᱟᱜ, ᱢᱮᱱᱠᱷᱟᱱ ᱱᱚᱰᱮ ᱫᱚ ᱚᱴᱳᱢᱮᱴᱤᱠ ᱥᱤᱥᱴᱮᱢ ᱡᱚᱛᱚᱣᱟᱜ ᱛᱟᱦᱮᱸ ᱠᱚᱜᱼᱟ, ᱰᱳᱨ ᱵᱚᱱᱫ ᱠᱚ ᱤᱭᱟᱹ ᱠᱚ᱾ ᱟᱨ ᱱᱚᱰᱮ ᱦᱚᱲ ᱠᱚ ᱫᱩᱲᱩᱵ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱱᱚᱣᱟ ᱫᱚ ᱪᱟᱭᱱᱟ ᱨᱮᱭᱟᱜ ᱴᱳᱞ ᱜᱮᱴ ᱵᱚᱱ ᱯᱟᱨᱚᱢ ᱠᱮᱜᱼᱟ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱠᱚ ᱵᱮᱱᱟᱣ ᱟᱠᱟᱫᱼᱟ᱾ ᱛᱚ ᱚᱱᱛᱮ ᱨᱮ ᱵᱚᱥ ᱥᱴᱮᱱᱰ ᱛᱟᱦᱮᱸ ᱞᱮᱱᱟ, ᱟᱨ ᱱᱚᱰᱮ ᱧᱮᱞ ᱯᱮ, ᱱᱚᱰᱮ ᱢᱤᱫᱴᱟᱝ ᱯᱟᱵᱽᱞᱤᱠ ᱴᱚᱭᱞᱮᱴ ᱢᱮᱱᱟᱜᱼᱟ, ᱟᱨ ᱱᱚᱝᱠᱟ ᱢᱤᱫᱴᱟᱝ ᱧᱮᱞ ᱯᱮ ᱠᱚᱱᱴᱮᱱᱟᱨ ᱯᱟᱵᱽᱞᱤᱠ ᱴᱚᱭᱞᱮᱴ ᱱᱚᱝᱠᱟ ᱠᱚ ᱵᱮᱱᱟᱣ ᱟᱠᱟᱫᱼᱟ, ᱡᱟᱦᱟᱸ ᱥᱮᱫ ᱦᱚᱸᱠᱚ ᱤᱫᱤ ᱫᱟᱲᱮᱭᱟᱜᱼᱟ᱾ ᱟᱨ ᱱᱚᱛᱮ ᱫᱚ ᱥᱤᱴᱤ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱱᱚᱝᱠᱟ ᱠᱤᱪᱷᱩ ᱥᱤᱴᱤ ᱢᱮᱱᱟᱜᱼᱟ᱾ 太牛逼了，这个超感。 太牛逼了。 太牛逼了，这 太牛逼了。 这啥货？ 这啥货啊？ 太厉害了，这啥货？这啥货？好嘞。 Okay, thank you. 走了啊，拜拜。 India ᱵᱟᱦᱨᱮ ᱠᱷᱚᱱ ᱴᱩᱨᱤᱥᱴ ᱠᱚ ᱦᱤᱡᱩᱜᱼᱟ, ᱩᱱᱠᱩ ᱥᱟᱶ ᱦᱚᱲ ᱯᱩᱨᱟᱹ ᱯᱷᱳᱴᱳ ᱠᱚ ᱨᱟᱠᱟᱵᱟ, ᱯᱩᱨᱟᱹ ᱥᱮᱞᱤᱵᱨᱤᱴᱤ ᱞᱟᱹᱜᱤᱫ ᱱᱟᱹᱭ ᱱᱤᱛᱚᱝ ᱫᱚ᱾ ᱛᱚ ᱫᱮᱞᱟ ᱵᱚᱱ ᱢᱟᱲᱟᱝ ᱥᱮᱫ ᱵᱚᱱ ᱥᱮᱱ ᱞᱮᱱ ᱜᱮ, ᱵᱟᱴ ᱦᱤᱡᱩᱜ ᱡᱚᱠᱷᱟ ᱦᱚᱨ ᱨᱮ ᱧᱮᱞᱮᱜᱼᱟ ᱪᱟᱭᱱᱟ ᱟᱨ ᱯᱟᱠᱤᱥᱛᱟᱱ ᱨᱮᱭᱟᱜ ᱠᱤᱪᱷᱩ ᱜᱟᱱ ᱡᱷᱟᱱᱰᱟ ᱠᱚ ᱞᱟᱜᱟᱣ ᱟᱠᱟᱫᱼᱟ, ᱵᱟᱴ ᱪᱮᱫᱟᱜ ᱩᱱᱟᱹᱜ ᱡᱚᱴᱟᱣ ᱤᱧ ᱵᱟᱹᱧ ᱵᱟᱲᱟᱭ ᱛᱟᱦᱮᱸᱫ᱾ ᱛᱚ ᱴᱷᱤᱠ ᱜᱮᱭᱟ, ᱪᱟᱭᱱᱟ ᱟᱨ ᱯᱟᱠᱤᱥᱛᱟᱱ ᱨᱮᱭᱟᱜ ᱨᱤᱞᱮᱥᱚᱱ ᱢᱟᱯᱮ ᱵᱟᱲᱟᱭ ᱜᱮᱭᱟ ᱪᱮᱫ ᱞᱮᱠᱟᱱᱟ, ᱯᱩᱨᱟᱹ ᱟᱞᱜᱟ ᱯᱨᱚᱠᱟᱨ᱾ ᱛᱚ ᱡᱟᱦᱟᱸ ᱠᱟᱱ ᱜᱮ, ᱛᱚ ᱱᱚᱛᱮ ᱨᱮ ᱫᱷᱚᱨᱚ ᱯᱮ ᱧᱮᱞᱟ, ᱱᱚᱛᱮ ᱥᱤᱴᱤ ᱥᱮᱱᱴᱟᱨ ᱰᱟᱣᱩᱱ ᱴᱟᱣᱩᱱ ᱮᱨᱤᱭᱟ ᱥᱴᱟᱨᱴᱚᱜ ᱠᱟᱱᱟ᱾ ᱟᱨ ᱱᱚᱰᱮ ᱧᱮᱞ ᱯᱮ ᱛᱤᱱᱟᱹᱜ ᱰᱷᱮᱨ ᱤᱞᱮᱠᱴᱨᱚᱱᱤᱠ ᱥᱟᱭᱠᱮᱞ ᱠᱚ ᱫᱚᱦᱚ ᱟᱠᱟᱫ᱾ ᱱᱚᱣᱟ ᱫᱚ ᱮᱯᱞᱤᱠᱮᱥᱚᱱ ᱛᱷᱨᱩ ᱛᱮ ᱟᱯᱮ ᱯᱮ ᱞᱟᱜᱟ ᱫᱟᱲᱮᱭᱟᱜᱼᱟ᱾ ᱮᱯᱞᱤᱠᱮᱥᱚᱱ ᱢᱤᱫᱴᱟᱝ ᱤᱱᱥᱴᱚᱞ ᱯᱟᱲᱟᱣ ᱟᱯᱮᱭᱟ, ᱣᱤᱪᱮᱴ ᱭᱟ ᱡᱟᱦᱟᱱᱟᱜ ᱢᱤᱫᱴᱟᱝ ᱚᱱᱠᱟᱱᱟᱜ ᱢᱮᱱᱟᱜᱼᱟ, ᱛᱚ ᱚᱱᱟ ᱤᱱᱥᱴᱚᱞ ᱠᱟᱛᱮ ᱱᱚᱣᱟ ᱥᱟᱭᱠᱮᱞ ᱯᱩᱭᱥᱟᱹ ᱯᱮ ᱠᱟᱛᱮ ᱯᱮ ᱞᱟᱜᱟ ᱫᱟᱲᱮᱭᱟᱜᱼᱟ᱾ ᱛᱚ ᱟᱵᱚ ᱫᱚ ᱥᱟᱭᱠᱮᱞ ᱛᱮᱫᱚ ᱵᱟᱝᱟ, ᱛᱟᱲᱟᱢ ᱠᱟᱛᱮ ᱜᱮᱵᱚᱱ ᱥᱮᱱᱚᱜᱼᱟ᱾ 1.1 ᱠᱤᱞᱳᱢᱤᱴᱟᱨ ᱨᱮ ᱢᱤᱫᱴᱟᱝ ᱤᱱᱰᱤᱭᱟᱱ ᱨᱮᱥᱴᱩᱨᱮᱱᱴ ᱢᱮᱱᱟᱜᱼᱟ᱾ ᱢᱟᱲᱟᱝ ᱫᱚ ᱫᱟᱠᱟᱧ ᱡᱚᱢᱟ, ᱡᱟᱦᱟᱸ ᱫᱚ ᱡᱟᱦᱟᱸ ᱠᱟᱱ ᱜᱮ ᱫᱟᱠᱟ ᱢᱟᱲᱟᱝ ᱤᱧ ᱡᱚᱢᱟ, ᱛᱟᱨᱯᱚᱨᱮ ᱫᱟᱲᱮ ᱠᱚ ᱦᱮᱡ ᱞᱮᱱᱠᱷᱟᱱ ᱦᱳᱴᱮᱞ ᱠᱚ ᱯᱟᱱᱛᱮ ᱠᱟᱛᱮᱧ ᱛᱟᱦᱮᱱᱟ᱾ ᱞᱟᱡ ᱢᱟᱲᱟᱝ ᱵᱤ ᱞᱮᱱ ᱜᱮᱛᱤᱧ᱾ ᱯᱟᱥᱴᱟ ᱨᱮ ᱢᱤᱫᱴᱟᱝ ᱤᱱᱰᱤᱭᱟᱱ ᱨᱮᱥᱴᱩᱨᱮᱱᱴ ᱛᱟᱦᱮᱸ ᱞᱮᱱᱟ, ᱡᱟᱦᱟᱸ ᱫᱚ ᱮᱠᱪᱩᱭᱮᱞᱤ ᱵᱚᱱᱫ ᱜᱮᱭᱟ᱾ ᱱᱚᱣᱟ ᱢᱟᱲᱟᱝ ᱦᱚᱸ ᱢᱤᱫᱴᱟᱝ ᱤᱱᱰᱤᱭᱟᱱ ᱨᱮᱥᱴᱩᱨᱮᱱᱴ ᱤᱧ ᱥᱮᱱ ᱞᱮᱱᱟ 3-4 ᱠᱤᱞᱳᱢᱤᱴᱟᱨ, ᱵᱟᱴ ᱚᱱᱟ ᱦᱚᱸ ᱠᱞᱳᱡᱽ ᱛᱟᱦᱮᱸ ᱞᱮᱱᱟ᱾ ᱛᱚ ᱚᱞᱢᱳᱥᱴ 6 ᱠᱤᱞᱳᱢᱤᱴᱟᱨ ᱜᱟᱱᱤᱧ ᱛᱟᱲᱟᱢ ᱠᱟᱛᱮᱧ ᱦᱮᱡ ᱮᱱᱟ᱾ ᱱᱚᱰᱮ ᱜᱚᱬᱮᱥᱟᱜ ᱯᱷᱳᱴᱳ ᱠᱚ ᱫᱚᱦᱚ ᱟᱠᱟᱫ, ᱵᱷᱟᱹᱵᱤ ᱠᱮᱜ ᱟᱹᱧ ᱵᱷᱟᱭ ᱜᱚᱬᱮᱥᱟᱜ ᱯᱷᱳᱴᱳᱧ ᱧᱮᱞ ᱧᱟᱢ ᱠᱮᱜᱼᱟ, ᱢᱟᱱᱮ ᱱᱤᱛᱚᱝ ᱫᱚ ᱡᱚᱢᱟᱜ ᱤᱧ ᱧᱟᱢᱟ ᱱᱟᱜ᱾ ᱥᱮᱱ ᱮᱱᱟᱹᱧ, ᱠᱞᱳᱡᱽ᱾ ᱛᱚ ᱥᱟᱢᱟᱝ ᱨᱮ ᱱᱚᱰᱮ ᱨᱮᱥᱴᱩᱨᱮᱱᱴ ᱛᱟᱦᱮᱸ ᱞᱮᱱᱟ, ᱮᱠᱪᱩᱭᱮᱞᱤ ᱱᱚᱣᱟ ᱫᱚ ᱨᱮᱥᱴᱩᱨᱮᱱᱴ ᱠᱟᱱᱟ, ᱤᱱᱰᱤᱭᱟᱱ ᱨᱮᱥᱴᱩᱨᱮᱱᱴ ᱢᱤᱫᱴᱟᱝ᱾ ᱟᱨ ᱱᱚᱣᱟ ᱯᱟᱥᱴᱟ ᱫᱚ ᱦᱚᱨ ᱢᱤᱫᱴᱟᱝ ᱢᱮᱱᱟᱜᱼᱟ ᱟᱹᱰᱤ ᱪᱟᱠᱟᱪᱟᱠ, ᱟᱨ ᱱᱚᱣᱟ ᱥᱟᱢᱟᱝ ᱨᱮᱫᱚ ᱢᱤᱫᱴᱟᱝ ᱨᱤᱵᱷᱟᱨ ᱢᱮᱱᱟᱜᱼᱟ, ᱡᱟᱦᱟᱸ ᱫᱚ ᱜᱟᱰᱟ ᱢᱮᱱᱟᱜᱼᱟ᱾ ᱱᱚᱰᱮ ᱟᱹᱰᱤ ᱜᱟᱱ ᱦᱚᱲ ᱠᱚ ᱯᱷᱤᱥᱤᱝ ᱮᱜᱼᱟ, ᱟᱯᱮ ᱫᱷᱚᱨᱚᱧ ᱫᱮᱠᱷᱟᱣ ᱟᱯᱮᱭᱟ᱾ ᱱᱚᱰᱮ ᱢᱤᱫ ᱦᱚᱲ ᱫᱩᱲᱩᱵ ᱟᱠᱟᱱᱟ ᱟᱨ ᱦᱟᱱᱛᱮ ᱠᱚᱨᱮ ᱦᱚᱲ ᱠᱚ ᱫᱩᱲᱩᱵ ᱟᱠᱟᱱᱟ, ᱡᱟᱦᱟᱸᱭ ᱫᱚ ᱮᱠᱪᱩᱭᱮᱞᱤ ᱵᱟᱹᱬᱥᱤ ᱠᱚ ᱚᱰᱟᱣ ᱮᱜᱼᱟ, ᱵᱟᱹᱬᱥᱤᱭᱮᱫ ᱠᱚᱣᱟ ᱠᱚ ᱦᱟᱹᱠᱩ᱾ ᱛᱚ ᱱᱚᱣᱟ ᱵᱷᱟᱹᱵᱤ ᱞᱮᱫ ᱤᱧ ᱫᱟᱠᱟ ᱡᱚᱢ ᱠᱟᱛᱮ ᱚᱸᱰᱮ ᱦᱩᱱᱟᱹᱝ ᱥᱮᱱ ᱠᱟᱛᱮ ᱟᱯᱮ ᱜᱟᱰᱟᱧ ᱫᱮᱠᱷᱟᱣ ᱟᱯᱮᱭᱟ, ᱟᱹᱰᱤ ᱪᱚᱨᱚᱠ ᱜᱟᱰᱟ ᱢᱮᱱᱟᱜᱼᱟ, ᱢᱮᱱᱠᱷᱟᱱ ᱱᱤᱛᱚᱝ ᱢᱟ ᱠᱞᱳᱡᱽ ᱮᱱᱟ᱾ ᱛᱚ ᱪᱮᱫ ᱤᱧ ᱪᱮᱠᱟᱭᱟ? ᱱᱚᱰᱮ ᱠᱷᱚᱱ ᱟᱨ ᱢᱤᱫᱴᱟᱝ ᱨᱮᱥᱴᱩᱨᱮᱱᱴ ᱢᱮᱱᱟᱜᱼᱟ ᱡᱮ 2.5 ᱠᱤᱞᱳᱢᱤᱴᱟᱨ ᱥᱟᱺᱜᱤᱧ ᱨᱮ, ᱵᱟᱴ ᱚᱸᱰᱮ ᱪᱮᱫ ᱞᱮᱠᱟ ᱨᱤᱧ ᱥᱮᱱᱚᱜᱼᱟ? ᱱᱚᱰᱮ ᱠᱷᱚᱱ ᱜᱟᱹᱰᱤ ᱟᱨ 2 ᱠᱤᱞᱳᱢᱤᱴᱟᱨ ᱫᱚ ᱵᱟᱹᱧ ᱛᱟᱲᱟᱢ ᱫᱟᱲᱮᱭᱟᱜᱼᱟ᱾ ᱛᱚ ᱜᱟᱹᱰᱤ ᱠᱚᱧ ᱯᱟᱱᱛᱮ ᱞᱮᱜᱮ ᱦᱟᱯᱮ ᱪᱮᱫ ᱛᱤᱧ ᱥᱮᱱᱚᱜᱼᱟ, ᱥᱮᱱ ᱠᱟᱛᱮ ᱱᱟᱦᱟᱜ ᱫᱟᱠᱟ ᱡᱚᱢ ᱯᱚᱨᱮ ᱱᱟᱜ ᱤᱧ ᱨᱚᱲ ᱫᱟᱲᱮᱭᱟᱜᱼᱟ᱾ ᱛᱚ ᱪᱚᱞᱚ ᱵᱚᱱ᱾ ᱱᱩᱭ ᱮᱠᱪᱩᱭᱮᱞᱤ ᱧᱮᱞ ᱯᱮ, ᱱᱚᱰᱮ ᱵᱟᱹᱬᱥᱤᱭᱮᱫ ᱠᱚᱣᱟᱭ, ᱵᱟᱴ ᱪᱟᱭᱱᱟ ᱰᱮᱵᱷᱞᱚᱯ ᱜᱮᱭᱟ, ᱮᱱᱛᱮ ᱨᱮᱦᱚᱸ ᱵᱟᱲᱟᱭ ᱞᱮᱜ ᱟᱹᱧ, ᱠᱤᱱᱛᱩ ᱪᱮᱭᱟᱨ ᱥᱟᱞᱟᱜ ᱯᱩᱨᱟᱹ ᱚᱱᱟ ᱵᱟᱹᱬᱥᱤ ᱛᱟᱭ ᱠᱚᱱᱮᱠᱴ ᱟᱠᱟᱫᱼᱟ᱾ ᱦᱟᱹᱠᱩ ᱥᱟᱵ ᱦᱚᱲ ᱦᱚᱸᱠᱚ ᱰᱮᱵᱷᱞᱚᱯ ᱟᱠᱟᱱᱟ, ᱧᱮᱞ ᱠᱚᱯᱮ ᱛᱤᱱᱟᱹᱜ ᱱᱟᱯᱟᱭ ᱠᱚ ᱵᱮᱱᱟᱣᱮᱫᱼᱟ᱾ ᱱᱚᱛᱮ ᱨᱮ ᱜᱟᱰᱟ ᱢᱮᱱᱟᱜᱼᱟ, ᱟᱨ ᱱᱚᱛᱮ ᱨᱮᱫᱚ ᱮᱠᱪᱩᱭᱮᱞᱤ ᱱᱚᱛᱮ ᱦᱚᱸ ᱜᱟᱰᱟ ᱢᱮᱱᱟᱜᱼᱟ, ᱟᱨ ᱥᱟᱢᱟᱝ ᱨᱮ ᱠᱤᱪᱷᱩ ᱜᱟᱱ ᱡᱟᱦᱟᱸ ᱩᱱᱠᱩ ᱚᱜᱽᱱᱤᱥᱚᱢ ᱵᱤᱵᱷᱟᱜᱽ ᱠᱚ ᱛᱟᱦᱮᱱᱟ ᱥᱮ, ᱩᱱᱠᱩᱣᱟᱜ ᱴᱨᱮᱱᱤᱝ ᱥᱮᱱᱚᱜ ᱠᱟᱱᱟ, ᱟᱨᱟᱜ ᱟᱨᱟᱜ ᱜᱟᱹᱰᱤ ᱯᱮ ᱧᱮᱞ ᱧᱟᱢᱮᱫᱼᱟ᱾ ᱛᱚ ᱢᱚᱱᱮ ᱵᱟᱭ ᱢᱟᱱᱟᱣ ᱞᱮᱱᱟ, ᱚᱱᱟ ᱠᱷᱟᱹᱛᱤᱨ ᱜᱟᱰᱟ ᱥᱩᱨ ᱛᱮ ᱦᱮᱡ ᱩᱛᱟᱹᱨ ᱮᱱᱟᱹᱧ ᱠᱤ ᱧᱮᱞ ᱠᱟᱛᱮ ᱜᱤᱧ ᱥᱮᱱᱚᱜᱼᱟ᱾ ᱟᱨ ᱱᱚᱣᱟ ᱮᱨᱤᱭᱟ ᱨᱮᱱᱟᱜ ᱤᱧ ᱦᱤᱡᱩᱜᱼᱟ ᱥᱮ ᱵᱟᱹᱧ ᱦᱤᱡᱩᱜᱼᱟ, ᱛᱚ ᱪᱮᱫ ᱞᱮᱠᱟ ᱧᱮᱞᱚᱜ ᱠᱟᱱᱟ, ᱪᱮᱫ ᱵᱟᱝᱟ, ᱪᱮᱫ ᱞᱮᱠᱟ ᱦᱟᱹᱠᱩ ᱠᱚ ᱥᱟᱵᱮᱫ ᱠᱚᱣᱟ, ᱚᱱᱟ ᱧᱮᱞ ᱜᱤᱧ ᱦᱮᱡ ᱞᱮᱱᱟ᱾ ᱛᱚ ᱫᱮᱞᱟ ᱵᱚᱱ ᱨᱩᱣᱟᱹᱲᱟ ᱵᱚᱱ ᱱᱤᱛᱚᱜ ᱫᱟᱠᱟ ᱵᱟᱝ ᱞᱮᱠᱤ यहाँ पे रेस्टोरेंट क्लोज हो गया क्या? मैडम लोग एक्चुअली आधे घंटे आगे आ गए थे तो खाना मिल गया था, लेकिन यहाँ पे दोपहर को शायद मैडम बंद हो जाता है ना? हाँ, 2:30 बजे बंद। सो यहाँ से गाड़ी नहीं मिल रहा था तो मैडम मुझे हेल्प कर रहे हैं। अभी नेक्स्ट यहाँ से 2 किलोमीटर रेस्टोरेंट है, वहाँ जाने के लिए। So thank you so much, ma'am. Why don't you buy him a Chinese good luck charm? Yeah, I'll do that. Something Chinese good luck. Yeah. ᱵᱟᱨ ᱦᱚᱲ ᱤᱱᱰᱤᱭᱟᱱ ᱠᱤᱱ ᱛᱟᱦᱮᱸ ᱞᱮᱱᱟ, ᱡᱟᱦᱟᱸᱭ ᱫᱚᱠᱤᱱ ᱟᱹᱜᱩ ᱦᱚᱴᱚ ᱠᱟᱫᱤᱧᱟ ᱜᱟᱹᱰᱤ ᱛᱮ᱾ ᱛᱟᱨᱯᱚᱨᱮ ᱱᱚᱰᱮ ᱨᱮᱥᱴᱩᱨᱮᱱᱴ ᱴᱷᱮᱱᱤᱧ ᱥᱮᱴᱮᱨ ᱟᱠᱟᱱᱟ᱾ ᱟᱯᱮ ᱫᱷᱚᱨᱚ ᱯᱮ ᱧᱮᱞᱟ, ᱨᱮᱥᱴᱩᱨᱮᱱᱴ ᱵᱟᱦᱨᱮ ᱠᱷᱚᱱ ᱠᱤᱪᱷᱩ ᱱᱚᱝᱠᱟ ᱧᱮᱞᱚᱜ ᱠᱟᱱᱟ᱾ ᱱᱚᱣᱟ ᱫᱚ ᱤᱱᱰᱤᱭᱟᱱ ᱨᱮᱥᱴᱩᱨᱮᱱᱴ ᱠᱟᱱᱟ᱾ ᱱᱚᱣᱟ ᱪᱚᱴ ᱱᱟᱦᱟᱜ ᱵᱚᱱ ᱥᱮᱱᱚᱜᱼᱟ ᱟᱨ ᱱᱚᱰᱮ ᱧᱮᱞ ᱯᱮ ᱪᱮᱫ ᱠᱚᱠᱚ ᱵᱮᱱᱟᱣ ᱟᱠᱟᱫᱼᱟ᱾ ᱟᱨ ᱯᱩᱨᱟᱹ ᱥᱴᱨᱤᱴ ᱟᱹᱰᱤ ᱪᱚᱨᱚᱠ ᱢᱮᱱᱟᱜᱼᱟ, ᱯᱷᱟᱸᱠᱟ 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 ᱯᱷᱟᱸᱠᱟ᱾ ᱛᱚ ᱟᱹᱰᱤ ᱱᱟᱯᱟᱭ ᱡᱟᱭᱜᱟ ᱠᱟᱱᱟ᱾ ᱛᱚ ᱫᱮᱞᱟ ᱵᱚᱱ, ᱛᱚ ᱱᱤᱛᱚᱝ ᱵᱚᱱ ᱥᱮᱱᱚᱜᱼᱟ ᱡᱚᱢ᱾ ᱛᱤᱧ ᱡᱚᱢᱟᱜ ᱦᱮᱡ ᱮᱱᱟ, ᱨᱟᱭᱤᱥ ᱟᱨ ᱱᱚᱣᱟ ᱫᱚ ᱦᱩᱭᱩᱜ ᱠᱟᱱᱟ ᱪᱤᱠᱮᱱ ᱠᱟᱲᱤ᱾ ᱛᱚ ᱱᱚᱣᱟ ᱡᱚᱢ ᱞᱟᱹᱜᱤᱫ ᱟᱹᱰᱤ ᱵᱟᱭ ᱴᱷᱤᱠ ᱨᱮᱸᱜᱮᱡ ᱟᱠᱟᱫᱤᱧᱟ, ᱯᱩᱨᱟᱹ ᱵᱟᱭ ᱴᱷᱤᱠ ᱢᱟᱱᱮ ᱟᱹᱰᱤ ᱵᱟᱭ ᱴᱷᱤᱠ᱾ ᱮᱠᱪᱩᱭᱮᱞᱤ ᱱᱚᱣᱟ ᱫᱚ ᱡᱚᱢᱟᱜ ᱛᱟᱦᱮᱸ ᱞᱮᱱᱟ, ᱡᱟᱦᱟᱸ ᱫᱚ ᱥᱟᱨᱮᱡ ᱮᱱᱟ ᱛᱤᱧ ᱟᱨ ᱤᱧᱟᱹᱜ ᱫᱚ ᱯᱷᱤᱱᱤᱥ ᱟᱠᱟᱱᱟ ᱡᱚᱢᱟᱜ᱾ ᱟᱨ ᱨᱮᱥᱴᱩᱨᱮᱱᱴ ᱠᱷᱚᱱ ᱵᱟᱦᱨᱮ ᱵᱷᱤᱭᱩ ᱠᱤᱪᱷᱩ ᱱᱚᱝᱠᱟ ᱢᱮᱱᱟᱜᱼᱟ᱾ ᱛᱚ ᱟᱹᱰᱤ ᱱᱟᱯᱟᱭ ᱵᱷᱤᱭᱩ ᱛᱟᱦᱮᱸ ᱞᱮᱱᱟ᱾ ᱮᱱᱰ ᱱᱚᱣᱟ ᱫᱚ ᱱᱟᱦᱟᱜ ᱯᱟᱨᱥᱮᱞ ᱦᱚᱪᱚᱭᱮᱫ ᱠᱚᱣᱟᱧ ᱱᱟᱦᱟᱜ, ᱴᱮᱠ ᱟᱣᱮ ᱵᱮᱱᱟᱣ ᱦᱚᱪᱚ ᱠᱚ ᱞᱟᱹᱜᱤᱫ ᱤᱧ᱾ ᱮᱱᱰ ᱨᱮᱥᱴᱩᱨᱮᱱᱴ ᱠᱤᱪᱷᱩ ᱱᱚᱝᱠᱟ ᱢᱮᱱᱟᱜᱼᱟ, ᱟᱹᱰᱤ ᱱᱟᱯᱟᱭᱟᱜ᱾ ᱥᱳ ᱟᱹᱰᱤ ᱵᱮᱥᱴ ᱯᱞᱮᱥ ᱠᱟᱱᱟ᱾ ᱛᱚᱠᱷᱚᱱ ᱱᱚᱣᱟ ᱜᱟᱰᱟ ᱫᱷᱟᱨᱮ ᱫᱷᱟᱨᱮ ᱛᱤᱧ ᱫᱟᱬᱟᱱ ᱠᱟᱱᱟ ᱫᱟᱠᱟ ᱠᱚ ᱡᱚᱢ ᱦᱩᱭ ᱠᱟᱛᱮ᱾ ᱛᱚ ᱱᱤᱛᱚᱜ ᱢᱟ ᱫᱟᱠᱟ ᱡᱚᱢ ᱠᱟᱛᱮ ᱞᱟᱡ ᱵᱤᱭᱮᱱᱟ ᱛᱤᱧ, ᱦᱳᱴᱮᱞ ᱵᱩᱠ ᱟᱠᱟᱫᱟᱹᱧ, ᱢᱮᱱᱠᱷᱟᱱ ᱚᱱᱟ ᱦᱳᱴᱮᱞ ᱫᱷᱟᱹᱵᱤᱡ ᱥᱮᱱᱚᱜ ᱵᱟᱠᱷᱨᱟ ᱜᱟᱹᱰᱤ ᱵᱟᱹᱧ ᱧᱟᱢᱮᱫᱼᱟ᱾ 4 ᱠᱤᱞᱳᱢᱤᱴᱟᱨ ᱛᱟᱲᱟᱢ, 4.5 ᱠᱤᱞᱳᱢᱤᱴᱟᱨ ᱫᱮᱠᱷᱟᱣᱮᱫᱼᱟ ᱜᱩᱜᱩᱞ ᱨᱮ, ᱪᱮᱫᱟᱜ ᱥᱮ ᱜᱩᱜᱩᱞ ᱢᱮᱯ ᱦᱚᱸ ᱱᱚᱰᱮ ᱴᱷᱤᱠ ᱥᱮ ᱠᱟᱹᱢᱤ ᱵᱟᱭ ᱮᱢᱮᱫᱼᱟ᱾ ᱡᱟᱦᱟᱸ 4.5 ᱠᱤᱞᱳᱢᱤᱴᱟᱨ ᱫᱮᱠᱷᱟᱣ, ᱚᱱᱟ 5, 5.5 ᱠᱤᱞᱳ, 6 ᱠᱤᱞᱳᱢᱤᱴᱟᱨ ᱦᱩᱭᱩᱜᱼᱟ᱾ ᱟᱨ ᱱᱚᱰᱮ ᱫᱚ ᱜᱩᱜᱩᱞ ᱨᱮᱭᱟᱜ ᱠᱳᱱᱳ ᱟᱯᱞᱤᱠᱮᱥᱚᱱ ᱵᱟᱭ ᱥᱮᱱᱚᱜᱼᱟ᱾ ᱟᱠᱚᱣᱟᱜ ᱡᱚᱛᱚ ᱪᱟᱭᱱᱤᱡᱽ ᱟᱯᱞᱤᱠᱮᱥᱚᱱ ᱥᱮᱱᱚᱜᱼᱟ, ᱪᱟᱭᱱᱤᱡᱽ ᱟᱯᱞᱤᱠᱮᱥᱚᱱ ᱨᱮ ᱪᱟᱭᱱᱤᱡᱽ ᱛᱮᱜᱮ ᱚᱞ ᱠᱚᱜᱼᱟ᱾ ᱛᱚ ᱤᱧ ᱚᱱᱟᱜᱮ ᱵᱟᱹᱧ ᱴᱷᱤᱠᱟᱹ ᱧᱟᱢᱮᱫᱼᱟ ᱡᱮ ᱪᱮᱫ ᱞᱮᱠᱟᱨᱤᱧ ᱥᱮᱱᱚᱜᱼᱟ᱾ ᱛᱚ ᱢᱤᱫᱴᱟᱝ ᱯᱨᱚᱵᱞᱮᱢ, ᱫᱟᱠᱟ ᱢᱟᱧ ᱡᱚᱢ ᱟᱠᱟᱫᱼᱟ ᱴᱷᱤᱠ ᱜᱮᱭᱟ, ᱢᱮᱱᱠᱷᱟᱱ ᱮᱱᱛᱮ ᱨᱮᱦᱚᱸ ᱦᱳᱴᱮᱞ ᱵᱩᱠᱤᱝ ᱟᱠᱟᱫᱟᱹᱧ ᱚᱱᱞᱟᱭᱤᱱ ᱛᱮ, ᱯᱮ ᱦᱚᱸᱧ ᱯᱮ ᱟᱠᱟᱫᱼᱟ᱾ ᱛᱚ ᱚᱱᱟ ᱦᱳᱴᱮᱞ ᱫᱷᱟᱹᱵᱤᱡ ᱥᱮᱱᱚᱜ ᱵᱟᱠᱷᱨᱟ ᱱᱤᱛᱚᱜ ᱜᱟᱹᱰᱤ ᱯᱟᱱᱛᱮᱭᱮᱫ ᱟᱹᱧ, ᱜᱟᱹᱰᱤ ᱢᱟᱱᱮ ᱵᱟᱹᱧ ᱧᱟᱢᱮᱫᱼᱟ᱾ ᱴᱮᱠᱥᱤ ᱡᱚᱛᱚ ᱚᱱᱞᱟᱭᱤᱱ ᱵᱩᱠᱤᱝ ᱮᱱᱟᱝ ᱥᱮᱱᱚᱜ ᱠᱟᱱᱟ ᱯᱟᱞᱮ᱾ ᱛᱚ ᱜᱟᱞᱢᱟᱨᱟᱣᱮᱫ ᱠᱚᱣᱟᱧ, ᱧᱮᱞᱮᱫ ᱠᱚᱣᱟᱧ ᱪᱮᱫ ᱞᱮᱠᱟᱨᱮ ᱥᱮᱱ ᱫᱟᱲᱮᱭᱟᱜ ᱟᱹᱧ᱾ ᱛᱚ ᱱᱚᱰᱮ ᱡᱟᱦᱟᱸᱭ ᱜᱮ ᱵᱟᱝᱠᱷᱟᱱᱤᱧ ᱢᱮᱛᱟ ᱟᱠᱚᱣᱟ ᱴᱨᱟᱱᱥᱞᱮᱴ ᱠᱟᱛᱮ ᱠᱤ ᱤᱧ ᱜᱚᱲᱚᱣᱟᱹᱧ ᱯᱮ ᱤᱫᱤ ᱫᱷᱟᱹᱵᱤᱡ, ᱦᱳᱴᱮᱞ ᱫᱷᱟᱹᱵᱤᱡ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱧᱮᱞ ᱞᱮᱜᱤᱧ ᱪᱮᱫ ᱤᱧ ᱪᱤᱠᱟᱹᱭᱟ, ᱥᱮᱱᱚᱜ ᱠᱟᱱᱟ ᱵᱚᱱ ᱚᱠᱟ ᱥᱮᱫ᱾ ᱡᱟᱦᱟᱸᱭ ᱤᱧ ᱢᱮᱛᱟ ᱠᱚᱣᱟ, "ᱵᱚᱭᱦᱟ, ᱦᱳᱴᱮᱞ ᱫᱷᱟᱹᱵᱤᱡ ᱤᱫᱤ ᱦᱚᱴᱚ ᱠᱟᱹᱧ ᱯᱮ, ᱵᱟᱝᱠᱷᱟᱱ ᱴᱮᱠᱥᱤ ᱵᱩᱠᱟᱹᱧ ᱯᱮ᱾" ᱛᱚ ᱚᱱᱟ ᱦᱚᱸ ᱩᱱᱠᱩ ᱥᱚᱢᱡᱷᱟᱹᱣ ᱦᱚᱸ ᱢᱤᱫᱴᱟᱝ ᱢᱩᱥᱠᱤᱞ ᱜᱮᱭᱟ᱾ ᱱᱤᱛᱚᱝ ᱜᱩᱜᱩᱞ ᱨᱮ ᱴᱨᱟᱱᱥᱞᱮᱴ ᱠᱟᱛᱮ ᱥᱚᱢᱡᱷᱟᱹᱣ ᱦᱩᱭᱩᱜᱼᱟ᱾ ᱟᱨ ᱛᱟᱭᱚᱢ ᱥᱮᱫ ᱨᱮ ᱟᱹᱰᱤ ᱱᱟᱯᱟᱭ ᱜᱟᱰᱟ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱴᱮᱠᱥᱤᱧ ᱧᱟᱢ ᱟᱠᱟᱫᱼᱟ, ᱡᱟᱦᱟᱸ ᱫᱚ ᱢᱤᱴᱟᱨ ᱥᱤᱥᱴᱮᱢ ᱛᱮ ᱥᱮᱱᱚᱜᱼᱟ ᱱᱟᱦᱟᱜ᱾ ᱛᱚ ᱪᱚᱞᱚ ᱥᱮᱱ ᱞᱮᱱ ᱜᱮᱵᱚ᱾ ᱮᱠᱪᱩᱭᱮᱞᱤ ᱡᱚᱛᱚ ᱦᱚᱲ ᱠᱚ ᱢᱮᱱ ᱛᱟᱦᱮᱱ, "ᱟᱢ ᱜᱩᱜᱩᱞ ᱴᱨᱟᱱᱥᱞᱮᱴᱟᱨ ᱪᱮᱫᱟᱜ ᱵᱟᱢ ᱤᱭᱩᱡᱽ ᱮᱫᱼᱟ ᱦᱚᱲ ᱥᱟᱞᱟᱜ ᱨᱚᱯᱚᱲ ᱵᱟᱠᱷᱨᱟ?" ᱟᱨ ᱪᱟᱭᱱᱟ ᱨᱮ ᱡᱚᱛᱚ ᱠᱷᱚᱱ ᱢᱮᱱ ᱟᱯᱞᱤᱠᱮᱥᱚᱱ, ᱱᱚᱢᱵᱚᱨ 1 ᱟᱯᱞᱤᱠᱮᱥᱚᱱ ᱡᱟᱦᱟᱸ ᱡᱚᱛᱚ ᱠᱷᱚᱱ ᱡᱟᱹᱥᱛᱤᱧ ᱤᱭᱩᱡᱟ, ᱚᱱᱟ ᱫᱚ ᱜᱩᱜᱩᱞ ᱴᱨᱟᱱᱥᱞᱮᱴᱟᱨ ᱠᱟᱱᱟ᱾ ᱛᱚ ᱴᱨᱟᱱᱥᱞᱮᱴ ᱠᱟᱛᱮ ᱱᱩᱭ ᱵᱚᱭᱦᱟᱧ ᱥᱚᱢᱡᱷᱟᱹᱣ ᱠᱮᱫᱮᱭᱟ, "ᱵᱚᱭᱦᱟ ᱪᱚᱞᱚ ᱦᱳᱴᱮᱞ ᱛᱮ ᱤᱫᱤ ᱦᱚᱴᱚ ᱠᱟᱹᱧ ᱢᱮ᱾" ᱛᱚ ᱥᱮᱱᱚᱜ ᱠᱟᱱᱟᱞᱤᱧ᱾ ᱛᱚ ᱱᱚᱰᱮ ᱢᱤᱴᱟᱨ ᱥᱤᱥᱴᱮᱢ ᱢᱮᱱᱟᱜᱼᱟ, ᱛᱤᱱᱟᱹᱜ ᱴᱟᱠᱟ ᱱᱟᱦᱟᱜ ᱮ ᱦᱟᱛᱟᱣᱟ ᱱᱟᱦᱟᱜ ᱵᱟᱹᱧ ᱵᱟᱲᱟᱭᱟ, ᱪᱮᱫ ᱦᱚᱸ ᱵᱟᱹᱧ ᱜᱟᱞᱢᱟᱨᱟᱣ ᱠᱟᱱᱟ᱾ ᱚᱸᱰᱮ ᱢᱤᱴᱟᱨ ᱨᱮ ᱱᱟᱦᱟᱜ ᱡᱟᱦᱟᱸ ᱛᱤᱱᱟᱹᱜ ᱨᱟᱠᱟᱵᱟ ᱠᱤᱞᱳᱢᱤᱴᱟᱨ ᱦᱤᱥᱟᱹᱵ ᱛᱮ ᱥᱮᱱᱚᱜ ᱦᱩᱭᱩᱜᱼᱟ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱱᱩᱭ ᱵᱚᱭᱦᱟ ᱦᱳᱴᱮᱞ ᱧᱩᱛᱩᱢᱤᱧ ᱞᱟᱹᱭᱟᱫ ᱛᱟᱭᱟ, ᱥᱚᱢᱡᱷᱟᱹᱣ ᱮᱱᱟᱭ, ᱛᱚ ᱤᱫᱤᱭᱤᱧ ᱠᱟᱱᱟ᱾ ᱚᱲᱟᱜ ᱯᱟᱱᱛᱮ ᱯᱟᱱᱛᱮ ᱛᱮ ᱞᱟᱸᱜᱟ ᱞᱮᱱᱟᱹᱧ, ᱟᱨ ᱱᱤᱛᱚᱝ ᱩᱱᱟᱹᱜ ᱢᱟᱨᱟᱝ ᱚᱲᱟᱜ ᱤᱧ ᱧᱟᱢ ᱟᱠᱟᱫᱼᱟ, ᱱᱚᱰᱮ ᱫᱚ ᱤᱧᱤᱧ ᱛᱟᱦᱮᱱᱟ ᱥᱮ ᱯᱷᱩᱴᱵᱚᱞ ᱤᱧ ᱮᱱᱮᱡᱼᱟ, ᱠᱚᱱᱯᱷᱤᱭᱩᱡᱽ ᱨᱮ ᱢᱤᱱᱟᱹᱧᱟ᱾ ᱛᱚ ᱚᱲᱟᱜ ᱴᱩᱨ ᱤᱧ ᱥᱴᱟᱨᱴᱟ, ᱚᱲᱟᱜ ᱧᱮᱞ ᱯᱮ ᱛᱤᱱᱟᱹᱜ ᱱᱟᱯᱟᱭ ᱢᱮᱱᱟᱜᱼᱟ᱾ ᱛᱚ ᱱᱚᱰᱮ ᱯᱷᱟᱥᱴ ᱨᱮ ᱧᱮᱞ ᱯᱮ, ᱱᱚᱰᱮ ᱮᱠᱪᱩᱭᱮᱞᱤ ᱨᱩᱢ ᱨᱮᱭᱟᱜ ᱮᱱᱴᱨᱮᱱᱥ ᱢᱮᱱᱟᱜᱼᱟ, ᱱᱚᱰᱮ ᱡᱚᱛᱚ ᱠᱚᱯᱮ ᱫᱚᱦᱚ ᱫᱟᱲᱮᱭᱟᱜᱼᱟ, ᱵᱚᱞᱚᱭᱮᱱᱟ ᱯᱮ᱾ ᱟᱨ ᱱᱚᱰᱮ ᱯᱷᱟᱭᱱᱟᱞᱤ ᱱᱚᱣᱟ ᱫᱚ ᱞᱤᱵᱷᱤᱝ ᱮᱨᱤᱭᱟ ᱠᱟᱱᱟ ᱛᱤᱧ, ᱡᱟᱦᱟᱸ ᱠᱷᱟᱱ ᱫᱚ ᱥᱳᱯᱷᱟ ᱢᱮᱱᱟᱜᱼᱟ ᱟᱨ ᱢᱚᱥᱛ ᱞᱟᱭᱤᱴ ᱞᱟᱜᱟᱣ ᱠᱟᱱᱟ ᱱᱚᱝᱠᱟ᱾ ᱟᱨ ᱱᱚᱰᱮ ᱫᱚ ᱮᱰᱤᱴᱤᱝ ᱵᱟᱠᱷᱨᱟ ᱠᱟᱹᱢᱤ ᱫᱟᱲᱮᱭᱟᱜ ᱟᱹᱧ᱾ ᱱᱚᱣᱟ ᱫᱚ ᱴᱤᱵᱷᱤ ᱠᱟᱱᱟ ᱟᱨ ᱱᱚᱰᱮ ᱦᱚᱸ ᱢᱤᱫᱴᱟᱝ ᱵᱮᱰ ᱢᱮᱱᱟᱜᱼᱟ᱾ ᱟᱨ ᱱᱚᱛᱮ ᱨᱮᱦᱚᱸ ᱢᱤᱫᱴᱟᱝ ᱮᱠᱪᱩᱭᱮᱞᱤ ᱵᱮᱰᱨᱩᱢ ᱢᱮᱱᱟᱜᱼᱟ ᱱᱚᱣᱟ ᱯᱟᱥᱴᱟ ᱦᱚᱸ᱾ ᱛᱚ ᱱᱚᱣᱟ ᱠᱷᱩᱞᱟᱹᱣ ᱞᱮᱠᱷᱟᱱ ᱦᱟᱱᱟ ᱯᱟᱥᱴᱟ ᱨᱮ ᱟᱨ ᱢᱤᱫᱴᱟᱝ ᱵᱮᱰ ᱢᱮᱱᱟᱜᱼᱟ᱾ ᱟᱨ ᱱᱚᱝᱠᱟ ᱠᱤᱪᱷᱩ ᱞᱤᱵᱷᱤᱝ ᱮᱨᱤᱭᱟ ᱛᱟᱦᱮᱸᱭᱮᱱᱟ᱾ ᱟᱨ ᱱᱤᱛᱚᱝ ᱵᱚᱱ ᱥᱮᱱᱚᱜᱼᱟ ᱠᱤᱪᱮᱱ ᱮᱨᱤᱭᱟ ᱛᱮ᱾ ᱛᱚ ᱱᱚᱰᱮ ᱮᱠᱪᱩᱭᱮᱞᱤ ᱯᱩᱨᱟᱹ ᱠᱤᱪᱮᱱ ᱮᱨᱤᱭᱟ ᱢᱮᱱᱟᱜᱼᱟ᱾ ᱱᱚᱰᱮ ᱡᱚᱛᱚ ᱥᱟᱢᱟᱱ ᱢᱮᱱᱟᱜᱼᱟ, ᱯᱷᱨᱤᱡᱽ ᱠᱚ ᱢᱮᱱᱟᱜᱼᱟ, ᱯᱷᱨᱤᱡᱽ ᱨᱮ ᱡᱟᱦᱟᱱᱟᱜ ᱠᱚᱧ ᱫᱚᱦᱚ ᱫᱟᱲᱮᱭᱟᱜᱼᱟ᱾ ᱱᱚᱣᱟ ᱫᱚ ᱯᱩᱨᱟᱹ ᱢᱚᱥᱛ, ᱱᱚᱰᱮ ᱫᱟᱠᱟ ᱩᱛᱩ ᱠᱚ ᱱᱟᱦᱟᱜ ᱤᱧ ᱪᱚᱸᱫᱟᱭᱟ ᱱᱟᱦᱟᱜ ᱜᱟᱯᱟ ᱠᱷᱚᱱ᱾ ᱟᱨ ᱱᱚᱣᱟ ᱫᱚ ᱯᱩᱨᱟᱹ ᱰᱟᱭᱱᱤᱝ ᱮᱨᱤᱭᱟ ᱠᱟᱱᱟ᱾ ᱟᱨ ᱱᱚᱰᱮ ᱦᱚᱸ ᱟᱹᱰᱤ ᱪᱮᱦᱨᱟ ᱞᱟᱭᱤᱴ ᱠᱚᱠᱚ ᱞᱟᱜᱟᱣ ᱟᱠᱟᱫᱼᱟ᱾ ᱟᱨ ᱱᱚᱰᱮ ᱧᱮᱞ ᱯᱮ, ᱱᱚᱣᱟ ᱫᱚ ᱡᱚᱛᱚ ᱠᱷᱚᱱ ᱤᱧᱟᱹᱜ ᱯᱷᱮᱵᱟᱨᱮᱴ ᱯᱞᱮᱥ, ᱡᱟᱦᱟᱸ ᱫᱚ ᱦᱩᱭᱩᱜ ᱠᱟᱱᱟ ᱯᱤᱝᱠ ᱠᱟᱞᱟᱨ ᱨᱮᱭᱟᱜ ᱢᱤᱫᱴᱟᱝ ᱵᱮᱰᱨᱩᱢ ᱢᱮᱱᱟᱜᱼᱟ᱾ ᱟᱹᱰᱤ ᱱᱟᱯᱟᱭ ᱵᱮᱰᱨᱩᱢ ᱠᱟᱱᱟ᱾ ᱱᱚᱝᱠᱟ ᱜᱮ ᱪᱮᱫ ᱱᱚᱰᱮ ᱫᱚ ᱡᱟᱹᱯᱤᱫᱟ ᱱᱟᱦᱟᱜ ᱤᱧ᱾ ᱟᱨ ᱱᱚᱰᱮ ᱡᱚᱛᱚᱣᱟᱜ ᱥᱤᱥᱴᱮᱢ ᱢᱮᱱᱟᱜᱼᱟ, ᱦᱤᱴᱟᱨ ᱠᱚ ᱞᱟᱜᱟᱣ ᱠᱟᱱᱟ, ᱮᱥᱤ ᱠᱚ ᱡᱚᱛᱚᱣᱟᱜ᱾ ᱟᱨ ᱱᱚᱣᱟ ᱨᱩᱢ ᱫᱚ ᱚᱱᱠᱟ ᱢᱮᱱᱟᱜᱼᱟ ᱠᱤ ᱱᱚᱰᱮ ᱠᱷᱚᱱ ᱞᱟᱭᱤᱴ ᱚᱯᱷ ᱚᱱ ᱡᱚᱛᱚᱣᱟᱜ ᱯᱮ ᱱᱚᱰᱮ ᱠᱷᱚᱱ ᱯᱮ ᱪᱮᱠᱟ ᱫᱟᱲᱮᱭᱟᱜᱼᱟ, ᱠᱚᱱᱴᱨᱳᱞᱟᱨ ᱛᱚ ᱚᱱᱠᱟ ᱢᱮᱱᱟᱜᱼᱟ᱾ ᱟᱨ ᱚᱸᱰᱮ ᱱᱚᱣᱟ ᱵᱮᱰ ᱛᱟᱭᱚᱢ ᱨᱮ ᱡᱚᱛᱚ ᱥᱟᱢᱟᱱ ᱦᱚᱸᱧ ᱫᱚᱦᱚ ᱫᱟᱲᱮᱭᱟᱜᱼᱟ, ᱰᱳᱨ ᱢᱮᱱᱟᱜᱼᱟ, ᱰᱳᱨ ᱞᱮᱠᱟᱱᱟᱜ ᱠᱟᱵᱳᱨᱰ ᱢᱮᱱᱟᱜᱼᱟ᱾ ᱟᱨ ᱱᱚᱰᱮ ᱠᱷᱚᱱ ᱫᱷᱚᱨᱚ ᱯᱮ ᱥᱮᱱᱚᱜᱼᱟ, ᱱᱚᱣᱟ ᱫᱚ ᱮᱠᱪᱩᱭᱮᱞᱤ ᱤᱧᱟᱹᱜ ᱦᱟᱱᱟ ᱯᱟᱥᱴᱟ ᱫᱚ ᱴᱚᱭᱞᱮᱴ ᱞᱟᱴᱨᱤᱱ ᱵᱟᱛᱷᱨᱩᱢ ᱛᱟᱦᱮᱸᱭᱮᱱᱟ, ᱟᱨ ᱱᱚᱣᱟ ᱯᱟᱥᱴᱟ ᱫᱚ ᱱᱚᱰᱮ ᱫᱚ ᱨᱩᱢ ᱤᱧ ᱥᱟᱯᱷᱟᱭᱟ, ᱟᱨ ᱱᱚᱣᱟ ᱫᱚ ᱮᱠᱪᱩᱭᱮᱞᱤ ᱣᱟᱥ ᱵᱮᱥᱤᱱ ᱠᱟᱱᱟ, ᱡᱟᱦᱟᱸ ᱴᱷᱮᱱ ᱫᱚ ᱢᱮᱫᱦᱟ ᱱᱟᱜ ᱤᱧ ᱟᱹᱨᱩᱵᱚᱜᱼᱟ, ᱡᱚᱛᱚᱣᱟᱜ ᱤᱧ ᱪᱮᱠᱟ ᱫᱟᱲᱮᱭᱟᱜᱼᱟ᱾ ᱛᱚ ᱱᱚᱝᱠᱟ ᱠᱤᱪᱷᱩ ᱨᱩᱢ ᱛᱟᱦᱮᱸ ᱞᱮᱱᱟ᱾ ᱨᱩᱢ ᱨᱮᱭᱟᱜ ᱯᱨᱟᱭᱤᱥ ᱛᱷᱚᱲᱟᱧ ᱞᱟᱹᱭᱟ, ᱮᱠᱪᱩᱭᱮᱞᱤ 2000 ᱴᱟᱠᱟ ᱯᱟᱨ ᱱᱟᱭᱤᱴ᱾ ᱛᱚ 2000 ᱨᱮᱫᱚ ᱱᱚᱣᱟ ᱫᱚ ᱨᱩᱢ ᱦᱳᱴᱮᱞ ᱫᱚ ᱵᱟᱝ ᱠᱟᱱᱟ, ᱱᱚᱣᱟ ᱫᱚ ᱦᱳᱢ ᱥᱴᱮ ᱠᱟᱱᱟ᱾ ᱛᱚ ᱦᱳᱢ ᱥᱴᱮ ᱨᱮᱫᱚ ᱱᱚᱝᱠᱟ ᱜᱮ ᱚᱲᱟᱜ ᱯᱩᱨᱟᱹ ᱯᱮ ᱧᱟᱢᱟ ᱠᱚᱢᱯᱞᱤᱴᱞᱤ᱾ ᱛᱚ ᱛᱤᱥ ᱛᱤᱥ ᱪᱚ ᱵᱷᱟᱹᱜᱤ 2000 ᱛᱮ ᱵᱷᱟᱹᱜᱤ ᱡᱟᱭᱜᱟ ᱨᱮ ᱚᱠᱟ ᱞᱮᱠᱟ ᱞᱳᱠᱮᱥᱚᱱ ᱤᱫᱤ ᱠᱟᱛᱮ, ᱱᱚᱣᱟ ᱫᱚ ᱠᱟᱹᱴᱤᱡ ᱥᱤᱴᱤ ᱛᱟᱞᱟ ᱨᱮᱜᱮ ᱢᱮᱱᱟᱜᱼᱟ, ᱠᱟᱹᱴᱤᱡ ᱪᱩᱞᱩᱝ ᱥᱟᱺᱜᱤᱧᱟ᱾ ᱢᱮᱱᱠᱷᱟᱱ ᱪᱮᱫ ᱠᱚ ᱢᱮᱱᱟ ᱢᱟᱥᱮ, ᱛᱤᱥ ᱛᱤᱥ ᱪᱚ ᱵᱮᱥ ᱨᱩᱢ ᱦᱚᱸᱯᱮ ᱧᱟᱢᱟ, ᱛᱤᱥ ᱛᱤᱥ ᱪᱚ ᱤᱧ ᱫᱚ ᱠᱷᱟᱨᱟᱯ ᱨᱩᱢ ᱦᱚᱸᱧ ᱧᱟᱢ ᱜᱮᱭᱟ, 2000 ᱛᱮᱦᱚᱸ ᱟᱹᱰᱤ ᱵᱟᱭ ᱴᱷᱤᱠ ᱨᱩᱢ ᱦᱚᱸᱧ ᱧᱟᱢ ᱜᱮᱭᱟ᱾ ᱵᱟᱴ ᱱᱚᱣᱟ ᱫᱚ ᱴᱷᱤᱠ ᱴᱷᱟᱠ ᱜᱮᱭᱟ᱾ ᱛᱚ ᱴᱷᱤᱠ ᱴᱷᱟᱠ ᱢᱟᱱᱮ ᱟᱹᱰᱤ ᱟᱹᱰᱤ ᱵᱮᱥᱟ, ᱢᱟᱱᱮ ᱢᱤᱫᱴᱟᱝ ᱚᱲᱟᱜ ᱯᱩᱨᱟᱹᱧ ᱧᱟᱢ ᱟᱠᱟᱫᱼᱟ᱾ ᱢᱮᱱᱠᱷᱟᱱ ᱱᱚᱰᱮ ᱠᱷᱚᱱ ᱡᱟᱦᱟᱸ ᱥᱮᱫ ᱥᱮᱱᱚᱜ ᱵᱟᱠᱷᱨᱟ ᱱᱟᱦᱟᱜ ᱦᱟᱯᱮᱧ ᱧᱮᱞᱮᱫ ᱚᱠᱟᱨᱮ ᱢᱮᱴᱨᱳ ᱥᱴᱮᱥᱚᱱ ᱭᱟ ᱴᱨᱮᱱ ᱥᱴᱮᱥᱚᱱ ᱢᱮᱱᱟᱜᱼᱟ, ᱛᱤᱱᱟᱹᱜ ᱥᱟᱺᱜᱤᱧᱟ᱾ ᱛᱚ ᱱᱚᱝᱠᱟ ᱛᱟᱦᱮᱸ ᱞᱮᱱᱟ ᱛᱮᱦᱮᱧᱟᱜ ᱫᱤᱱ ᱪᱟᱭᱱᱟ ᱨᱮ ᱟᱵᱚᱣᱟᱜ ᱯᱩᱭᱞᱩ ᱚᱲᱟᱜ ᱱᱚᱣᱟ ᱫᱚ᱾ ᱛᱚ ᱱᱚᱣᱟ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ ᱮᱱᱠᱷᱟᱱ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱚ 2 ᱫᱤᱱ 3 ᱫᱤᱱ ᱫᱷᱟᱹᱵᱤᱡ ᱱᱚᱰᱮ ᱜᱮ ᱱᱟᱦᱟᱜ ᱤᱧ ᱛᱟᱦᱮᱱᱟ, ᱱᱚᱰᱮ ᱠᱷᱚᱱ ᱜᱮ ᱱᱟᱦᱟᱜ ᱤᱧ ᱴᱨᱟᱵᱷᱮᱞᱟ ᱯᱩᱨᱟᱹ᱾